ᱨᱩᱥᱤᱠᱟ ᱠᱚ, ᱢᱟ ᱨᱩ ᱫᱚ ᱵᱚᱱᱫᱚᱭ ᱛᱟᱵᱚᱱ ᱯᱮ᱾ ᱢᱤᱫ ᱜᱷᱟᱹᱲᱤᱡ ᱵᱚᱱᱫᱚᱭ ᱯᱮ᱾ ᱢᱤᱫ ᱜᱷᱟᱹᱲᱤᱡ ᱨᱩ ᱵᱚᱱᱫᱚ ᱦᱟᱛᱟᱲ ᱯᱮ, ᱟᱞᱮ ᱨᱮᱡᱟᱞᱴ ᱞᱮ ᱩᱪᱷᱟᱹᱱ ᱞᱮᱜᱮ, ᱛᱟᱨᱯᱚᱨᱮ ᱨᱩ ᱠᱷᱟᱡ ᱯᱮ ᱨᱩᱭᱟ᱾ ᱯᱟᱛᱟ ᱮᱱᱮᱡ ᱨᱩᱥᱤᱠᱟ ᱠᱚ, ᱢᱤᱫ ᱜᱷᱟᱹᱲᱤᱡ ᱨᱩ ᱵᱚᱱᱫᱚ ᱦᱟᱛᱟᱲ ᱯᱮ, ᱛᱟᱨᱯᱚᱨᱮ ᱨᱟᱹᱥᱠᱟᱹ ᱠᱷᱟᱡ ᱯᱮ ᱨᱟᱹᱥᱠᱟᱹᱭᱟ᱾ ᱟᱞᱮ ᱚᱨᱡᱚ ᱯᱮ ᱩᱪᱷᱟᱹᱱ ᱦᱟᱛᱟᱲ ᱞᱮᱜᱮ᱾ ᱢᱟ ᱥᱟᱱᱟᱢ ᱦᱚᱲ ᱜᱮ ᱟᱸᱡᱚᱢ ᱛᱟᱵᱚᱱ᱾ ᱟᱵᱚ ᱱᱤᱛᱚᱜ ᱵᱮᱥ ᱜᱮ ᱩᱱᱠᱩ ᱧᱟᱢ ᱠᱟᱱᱟ ᱫᱚ 86᱾ ᱟᱵᱚ ᱜᱮ ᱞᱟᱛᱟᱨ ᱴᱚᱞᱟ ᱰᱮᱱᱥ ᱜᱨᱩᱯ, ᱩᱱᱠᱩ ᱠᱚ ᱧᱟᱢ ᱠᱟᱫᱟ 180᱾ ᱢᱟᱞᱤᱠᱰᱚᱦᱟ ᱰᱮᱱᱥ ᱜᱨᱩᱯ, ᱩᱱᱠᱩ ᱠᱚ ᱧᱟᱢ ᱠᱟᱫᱟ 74᱾ ᱟᱞᱮ ᱜᱮ ᱞᱟᱛᱟᱨ ᱴᱚᱞᱟ ᱰᱮᱱᱥ ᱜᱨᱩᱯ, ᱟᱞᱮ ᱜᱮ ᱞᱟᱛᱟᱨ ᱴᱚᱞᱟ ᱰᱮᱱᱥ ᱜᱨᱩᱯ ᱨᱮ ᱴᱤᱢ ᱢᱮᱱᱮᱡᱟᱨ, ᱟᱢ ᱟᱢᱟᱜ ᱥᱤᱨᱯᱟᱹ, ᱯᱳᱭᱞᱳ ᱥᱤᱨᱯᱟᱹ ᱤᱫᱤ ᱞᱟᱹᱜᱤᱫ ᱱᱮᱦᱚᱨ ᱦᱩᱭᱩᱜ ᱠᱟᱱᱟ᱾ ᱫᱚᱥᱟᱨ ᱟᱠᱟᱱᱟ ᱠᱚ ᱟᱵᱚ ᱫᱤᱥᱚᱢ ᱰᱮᱱᱥ ᱜᱨᱩᱯ᱾ ᱟᱵᱚ ᱫᱤᱥᱚᱢ ᱰᱮᱱᱥ ᱜᱨᱩᱯ ᱨᱮᱱ ᱴᱤᱢ ᱢᱮᱱᱮᱡᱟᱨ, ᱟᱢᱟᱜ ᱥᱤᱨᱯᱟᱹ ᱤᱫᱤ ᱞᱟᱹᱜᱤᱫ ᱱᱮᱦᱚᱨ ᱦᱩᱭᱩᱜ ᱠᱟᱱᱟ᱾ ᱮᱱᱟ ᱡᱤᱨᱟᱹᱰᱟᱹᱨ ᱰᱮᱱᱥ ᱜᱨᱩᱯ ᱛᱮᱥᱟᱨ ᱟᱠᱟᱱᱟ ᱠᱚ᱾ ᱫᱮᱞᱟ, ᱡᱟᱦᱟᱸᱭ ᱠᱚᱣᱟᱜ ᱧᱩᱛᱩᱢ ᱦᱚᱦᱚ ᱦᱩᱭ ᱮᱱᱟ, ᱟᱯᱮ ᱞᱚᱜᱚᱱ ᱥᱴᱮᱡ ᱨᱮ ᱦᱮᱡ ᱠᱟᱛᱮ ᱯᱨᱟᱭᱤᱡᱽ ᱫᱚ ᱤᱫᱤ ᱯᱮ᱾ ᱟᱨ ᱡᱚᱛᱚ ᱰᱮᱱᱥ ᱜᱨᱩᱯ, ᱡᱟᱦᱟᱸ ᱛᱤᱱᱟᱹᱜ ᱰᱮᱱᱥ ᱜᱨᱩᱯ ᱯᱮ ᱥᱮᱞᱮᱫ ᱞᱮᱱ ᱫᱚ, ᱥᱟᱱᱟᱢ ᱫᱚᱞ ᱞᱟᱹᱜᱤᱫ ᱜᱮ ᱥᱟᱨᱦᱟᱣ ᱥᱤᱨᱯᱟᱹ ᱫᱚ ᱛᱟᱦᱮᱱ ᱠᱟᱱᱟ᱾ ᱚᱱᱟ ᱞᱮᱠᱟᱛᱮ ᱥᱟᱱᱟᱢ ᱫᱚᱞ ᱨᱮᱱ ᱟᱨ ᱱᱚᱛᱮ ᱦᱩᱭᱩᱜ ᱠᱟᱱᱟ, ᱰᱮᱱᱥ ᱜᱨᱩᱯ ᱨᱮᱱ ᱢᱮᱱᱮᱡᱟᱨ ᱠᱚᱜᱮ ᱪᱟᱞᱟᱜ ᱠᱟᱱᱟ᱾ ᱱᱚᱰᱮ ᱦᱮᱡ ᱠᱟᱛᱮ ᱯᱨᱟᱭᱤᱡᱽ ᱵᱤᱛᱚᱨᱚᱱ, ᱥᱤᱨᱯᱟᱹ ᱩᱪᱷᱟᱹᱱ ᱟᱨᱠᱤ, ᱚᱠᱚᱭ ᱠᱚ ᱪᱮᱫ ᱯᱨᱟᱭᱤᱡᱽ ᱠᱚ ᱧᱟᱢ ᱠᱮᱜᱼᱟ, ᱵᱟᱝ ᱠᱚ ᱧᱟᱢ ᱠᱮᱜᱼᱟ᱾ ᱟᱨ ᱯᱟᱛᱟ ᱮᱱᱮᱡ ᱫᱚ ᱱᱚᱜᱼᱚᱭ ᱵᱚᱱᱫᱚᱭᱮᱱᱟ, ᱟᱞᱮ ᱦᱚᱸ ᱟᱥᱛᱮ ᱟᱥᱛᱮ ᱚᱲᱟᱜ ᱞᱮ ᱪᱟᱞᱟᱜᱼᱟ᱾ ᱟᱨ ᱱᱚᱜᱼᱚᱭ ᱯᱟᱛᱟ ᱮᱱᱮᱡ ᱫᱚᱞ ᱠᱚᱦᱚᱸ ᱠᱚ ᱟᱫᱚ ᱠᱚ ᱤᱭᱟᱹᱣ ᱮᱱᱟ, ᱱᱚᱜᱼᱚᱭ ᱵᱚᱱ ᱧᱮᱞ ᱮᱫᱟ᱾ ᱥᱟᱨᱦᱟᱣ ᱥᱤᱨᱯᱟᱹ ᱤᱫᱤ ᱞᱟᱹᱜᱤᱫ ᱱᱮᱦᱚᱨ ᱦᱩᱭᱩᱜ ᱠᱟᱱᱟ᱾ ᱟᱨ ᱱᱩᱠᱩᱴᱟᱜ ᱢᱤᱫᱴᱟᱝ ᱫᱚᱞ ᱠᱚ ᱛᱟᱦᱮᱸ ᱞᱮᱱᱟ᱾ ᱟᱨ ᱱᱚᱣᱟ ᱫᱷᱟᱨᱮ ᱢᱤᱫᱴᱟᱝ ᱢᱮᱱᱟᱜ ᱠᱚᱣᱟ᱾ ᱯᱳᱭᱞᱳ ᱥᱤᱨᱯᱟᱹ ᱟᱞᱮ ᱜᱮ ᱞᱟᱛᱟᱨ ᱴᱚᱞᱟ ᱰᱮᱱᱥ ᱜᱨᱩᱯ ᱚᱱᱟ ᱥᱤᱨᱯᱟᱹᱭ ᱪᱟᱞ ᱮᱫᱟ ᱢᱟᱱᱚᱛᱟᱱ ᱪᱳᱭᱛᱚᱱ ᱵᱮᱥᱨᱟ᱾ ᱤᱭᱟᱹ ᱠᱚ ᱛᱟᱦᱮᱸ ᱞᱮᱱᱟ, ᱯᱟᱛᱟ ᱮᱱᱮᱡ ᱫᱚᱞ, ᱩᱱᱠᱩ ᱦᱚᱸᱠᱚ ᱤᱭᱟᱹᱜᱼᱟ, ᱪᱟᱞᱟᱜᱼᱟ᱾ ᱟᱨ ᱱᱚᱰᱮ ᱥᱴᱮᱡᱽ, ᱱᱚᱜᱼᱚᱭ ᱥᱴᱮᱡᱽ ᱵᱚᱱ ᱧᱮᱞ ᱮᱫᱟ, ᱯᱨᱟᱭ ᱥᱴᱮᱡᱽ ᱯᱷᱟᱸᱠᱟᱜ ᱠᱟᱱᱟ ᱦᱟᱸᱜ ᱠᱷᱟᱱ᱾ ᱟᱨ ᱯᱨᱟᱭᱤᱡᱽ ᱵᱤᱛᱚᱨᱚᱱ ᱱᱚᱣᱟ ᱫᱚ ᱰᱮᱱᱥ ᱜᱨᱩᱯ ᱨᱮᱭᱟᱜ ᱯᱳᱭᱞᱳ ᱥᱤᱨᱯᱟᱹ᱾ ᱛᱚ ᱪᱮᱫ ᱠᱚ ᱰᱮᱱᱥ ᱠᱚ ᱪᱮᱫ ᱠᱚ ᱛᱟᱦᱮᱸ ᱞᱮᱱᱟ, ᱯᱨᱟᱭᱤᱡᱽ ᱠᱚ ᱮᱢᱟ ᱠᱚ ᱠᱟᱱᱟ, ᱥᱟᱱᱟᱢ ᱞᱮᱠᱟᱱ ᱤᱭᱟᱹ ᱠᱚᱜᱮ, ᱡᱟᱦᱟᱸᱭ ᱠᱚᱜᱮ ᱱᱚᱰᱮ ᱤᱭᱟᱹ ᱠᱚ ᱦᱟᱛᱟᱣ ᱞᱮᱫᱼᱟ᱾ ᱱᱤᱛᱚᱜ ᱫᱚ ᱱᱚᱰᱮ ᱠᱚ ᱥᱮᱞᱮᱫ ᱞᱮᱱᱟ ᱠᱚ ᱡᱟᱦᱟᱸᱭ ᱠᱚ, ᱩᱱᱠᱩ ᱠᱚ᱾ ᱟᱨ ᱱᱚᱰᱮ ᱡᱟᱦᱟᱸ ᱠᱚ ᱮᱱᱮᱡ ᱠᱟᱱ ᱛᱟᱦᱮᱱᱟ, ᱱᱩᱠᱩ ᱦᱚᱸᱠᱚ ᱜᱩᱴᱤᱭᱟᱹᱣ ᱮᱱᱟ᱾ ᱟᱞᱮ ᱦᱚᱸᱞᱮ ᱜᱩᱴᱤᱭᱟᱹᱜᱼᱟ ᱟᱥᱛᱮ ᱟᱥᱛᱮ᱾ ᱟᱯᱮ ᱨᱮᱱ ᱜᱟᱛᱮ ᱦᱟᱱᱮ ᱦᱟᱱᱛᱮ ᱨᱮ, ᱩᱱᱤ ᱫᱚ ᱦᱟᱱᱟ ᱤᱭᱟᱹ ᱥᱮᱫ ᱵᱟᱝ ᱫᱚ ᱪᱟᱞᱟᱣ ᱞᱮᱱ, ᱪᱮᱫ ᱠᱚ ᱞᱟᱹᱭᱟ? ᱦᱟᱱᱛᱮ ᱯᱤᱞᱪᱩ ᱨᱟᱥᱟ ᱚᱱᱛᱮ ᱨᱮ ᱧᱟᱢᱚᱜ ᱠᱟᱱ ᱛᱟᱦᱮᱱᱟ᱾ ᱠᱩᱰᱵᱩᱨ ᱟᱠᱷᱲᱟ ᱪᱟᱞᱟᱣ ᱞᱮᱱᱟᱭ, ᱦᱤᱡᱩᱜ ᱠᱟᱱᱟᱭ ᱵᱮᱜᱽ ᱠᱚ ᱜᱚᱜ ᱵᱟᱲᱟ ᱠᱟᱛᱮ᱾ ᱟᱨ ᱱᱚᱛᱮ ᱮᱱᱟ ᱡᱤᱨᱟᱹᱰᱟᱹᱨ ᱰᱮᱱᱥ ᱜᱨᱩᱯ ᱨᱮᱱ ᱴᱤᱢ ᱢᱮᱱᱮᱡᱟᱨ, ᱟᱢᱟᱜ ᱛᱮᱥᱟᱨ ᱥᱤᱨᱯᱟᱹ ᱤᱫᱤ ᱢᱮ᱾ ᱡᱤᱣᱤ ᱞᱟᱹᱲᱦᱟᱹᱭ ᱞᱮᱠᱟᱛᱮ ᱠᱟᱨᱟᱢ ᱰᱟᱹᱨ ᱰᱮᱱᱥ ᱜᱨᱩᱯ, ᱢᱟᱹᱞᱤ ᱵᱟᱦᱟ ᱰᱮᱱᱥ ᱜᱨᱩᱯ, ᱡᱤᱭᱟᱹᱲ ᱡᱷᱟᱨᱱᱟ ᱰᱮᱱᱥ ᱜᱨᱩᱯ᱾ ᱢᱟ, ᱟᱯᱮ ᱨᱮᱱ ᱴᱤᱢ ᱢᱮᱱᱮᱡᱟᱨ ᱟᱹᱰᱤ ᱩᱥᱟᱹᱨᱟ ᱥᱤᱨᱯᱟᱹ ᱤᱫᱤ ᱞᱟᱹᱜᱤᱫ ᱱᱮᱦᱚᱨ ᱦᱩᱭᱩᱜ ᱠᱟᱱᱟ᱾ ᱟᱨ ᱱᱚᱛᱮ ᱫᱚᱠᱟᱱ ᱠᱚ ᱪᱮᱫ ᱞᱮᱠᱟ ᱵᱷᱤᱲ ᱠᱟᱱᱟ᱾ ᱟᱫᱚ ᱟᱥᱛᱮ ᱟᱥᱛᱮ ᱩᱴᱷᱟᱹᱜ ᱦᱩᱭᱩᱜᱼᱟ ᱱᱚᱛᱮ ᱫᱚᱠᱟᱱ᱾ ᱦᱮᱸ, ᱱᱚᱛᱮ ᱨᱮ ᱠᱷᱮᱞᱱᱟ ᱫᱚᱠᱟᱱ ᱠᱚ, ᱱᱚᱜᱼᱚᱭ ᱠᱚ ᱫᱚᱠᱟᱱ ᱠᱚ ᱛᱟᱦᱮᱸ ᱞᱮᱱ ᱛᱟᱠᱚᱣᱟ᱾ ᱟᱨ ᱱᱩᱠᱩ ᱠᱚ ᱫᱚᱠᱟᱱ ᱠᱚ ᱵᱮᱱᱟᱣ ᱞᱟᱜᱼᱟ, ᱚᱱᱟ ᱠᱚ ᱜᱩᱴᱤ ᱥᱟᱹᱛ ᱠᱮᱫᱟ, ᱡᱷᱚᱛᱚ ᱯᱮᱠᱮᱴ ᱠᱚᱢᱯᱞᱤᱴ ᱮᱱᱟ᱾ ᱟᱫᱚ ᱮᱠᱟᱞ ᱛᱮ ᱦᱟᱸᱜ ᱰᱚᱢᱡᱩᱲᱤ ᱞᱮ ᱫᱮᱠᱷᱟᱜᱼᱟ᱾ ᱦᱮᱸ, ᱜᱩᱴᱤ ᱥᱟᱹᱛ ᱦᱩᱭᱮᱱ ᱛᱟᱠᱚᱣᱟ᱾ ᱚᱱᱟ ᱯᱚᱨᱮ ᱡᱟᱦᱟᱸ ᱫᱚ ᱢᱤᱫ ᱦᱟᱹᱴᱤᱧ ᱨᱮ ᱵᱚᱱ ᱧᱮᱞ ᱠᱟᱫᱟ, ᱚᱱᱟ ᱨᱮᱭᱟᱜ ᱚᱨᱡᱚ ᱵᱚᱱ ᱟᱸᱡᱚᱢ ᱞᱮᱜᱮ᱾ ᱚᱠᱚᱭ ᱛᱤᱱᱟᱹᱜ ᱛᱤᱱᱟᱹᱜ ᱠᱚ ᱧᱟᱢ ᱟᱠᱟᱫᱟ, ᱚᱱᱟ ᱱᱚᱛᱮ ᱪᱚᱯ ᱫᱚᱠᱟᱱ ᱠᱚᱨᱮ ᱪᱚᱯ ᱠᱚ, ᱜᱷᱩᱜᱽᱱᱤ ᱠᱚ ᱪᱟᱵᱟᱣ ᱠᱟᱱᱟ ᱡᱚᱛᱚ᱾ ᱪᱤᱨᱜᱟᱹᱞ ᱥᱟᱠᱣᱟ ᱜᱟᱭᱟᱱᱜᱟᱲ, ᱯᱟᱦᱟᱲᱯᱩᱨ, ᱯᱩᱨᱩᱞᱤᱭᱟᱹ᱾ ᱟᱞᱮ ᱨᱮᱱ 12 ᱢᱟᱭᱤᱞ ᱦᱤᱨᱳ ᱠᱚᱲᱟ ᱧᱮᱞᱮ ᱠᱟᱱᱟ ᱯᱮ᱾ ᱱᱩᱭᱮ ᱧᱟᱢ ᱟᱠᱟᱫᱟ 156᱾ ᱵᱮᱞᱩᱱ ᱫᱚ ᱵᱟᱠᱚ ᱟᱹᱠᱷᱨᱤᱧᱟ, ᱟᱫᱚ ᱜᱟᱛᱮ ᱠᱚᱲᱟ ᱠᱚᱠᱚ ᱟᱹᱜᱩ ᱠᱟᱜᱼᱟ᱾ ᱴᱷᱤᱠ ᱟᱪᱷᱮ, ᱱᱚᱰᱮ ᱡᱟᱦᱟᱸᱭ ᱤᱭᱩᱴᱩᱵᱟᱨ ᱠᱚᱠᱚ ᱦᱮᱡ ᱞᱮᱱ ᱛᱟᱞᱮᱭᱟ, 12 ᱢᱟᱭᱤᱞ ᱦᱤᱨᱳ ᱠᱚᱲᱟ ᱧᱮᱞᱮ ᱠᱟᱱᱟ ᱯᱮ, ᱥᱟᱵᱥᱠᱨᱟᱭᱤᱵ ᱠᱟᱜ ᱯᱮ ᱪᱮᱱᱮᱞ ᱠᱚ᱾ ᱟᱨ ᱱᱚᱛᱮ ᱯᱟᱛᱟ ᱮᱱᱮᱡ ᱴᱤᱢ ᱠᱚ ᱱᱚᱛᱮ ᱨᱮ ᱢᱮᱱᱟᱜ ᱠᱚᱣᱟ᱾ ᱦᱟᱯᱮ ᱤᱧ ᱨᱮᱱ ᱜᱟᱛᱮ ᱠᱚ ᱟᱹᱣᱨᱤ ᱠᱚ ᱥᱮᱴᱮᱨᱚᱜ ᱠᱟᱱᱟ ᱯᱚᱨᱡᱚᱱᱛᱚ᱾ ᱟᱨ ᱦᱟᱱᱮ ᱦᱟᱱᱛᱮ ᱩᱱᱤ ᱧᱟᱢ ᱠᱟᱫᱟᱭ 100᱾ ᱚᱠᱟᱭᱮᱱᱟᱭ ᱭᱟ? ᱵᱟᱹᱧ ᱧᱟᱢᱮ ᱠᱟᱱ ᱫᱚ᱾ ᱟᱫᱚ ᱟᱥᱛᱮ ᱟᱥᱛᱮ ᱪᱟᱞᱟᱜ ᱦᱩᱭᱩᱜᱼᱟ᱾ ᱟᱨ ᱱᱚᱜᱼᱚᱭ ᱱᱚᱛᱮ ᱢᱟᱱ ᱫᱤᱥᱚᱢ᱾ ᱟᱨ ᱱᱚᱜᱼᱚᱭ ᱟᱹᱜᱩ ᱟᱠᱟᱫ ᱛᱟᱹᱞᱤᱧᱟᱭ ᱠᱚᱞᱯᱤ᱾ ᱚᱠᱟ ᱥᱮᱫ ᱦᱟᱱᱛᱮ ᱨᱮ ᱛᱟᱦᱮᱸ ᱞᱮᱱᱟ, ᱦᱟᱱᱛᱮ ᱛᱟᱲᱟᱢ ᱟᱹᱜᱩ ᱠᱟᱛᱮ ᱦᱟᱱᱛᱮ ᱮᱠᱟᱞᱛᱮ ᱠᱚᱞᱯᱤ ᱦᱟᱛᱟᱣ ᱠᱟᱛᱮ ᱜᱮ ᱦᱮᱡ ᱮᱱᱟᱭ᱾ ᱩᱱᱤ ᱧᱟᱢ ᱟᱠᱟᱫᱟᱭ 103.9᱾ ᱯᱟᱛᱟ ᱮᱱᱮᱡ ᱠᱚ ᱱᱚᱜᱼᱚᱭ ᱮᱱᱮᱡ ᱥᱟᱹᱛ ᱠᱮᱫᱟ ᱠᱚ, ᱟᱫᱚ ᱚᱲᱟᱜ ᱠᱚ ᱪᱟᱞᱟᱜ ᱞᱟᱹᱜᱤᱫ᱾ ᱟᱹᱞᱤᱧ ᱦᱚᱸ ᱚᱲᱟᱜ ᱞᱤᱧ ᱪᱟᱞᱟᱜᱼᱟ ᱟᱥᱛᱮ ᱟᱥᱛᱮ ᱟᱫᱚ᱾ ᱩᱱᱤ ᱧᱟᱢ ᱟᱠᱟᱫᱟᱭ ᱟᱨ ᱛᱮᱦᱮᱧ ᱫᱚ ᱥᱩᱠᱨᱚᱵᱟᱨ ᱦᱟᱴ᱾ ᱠᱩᱭᱞᱤᱯᱟᱞ᱾ ᱛᱮᱦᱮᱧ ᱞᱮᱠᱟ ᱯᱟᱛᱟ ᱫᱚ ᱪᱟᱵᱟᱭᱮᱱᱟ᱾ ᱨᱩᱥᱤᱠᱟ ᱢᱚᱦᱚᱞ, ᱩᱱᱤ ᱧᱟᱢ ᱟᱠᱟᱫᱟᱭ 109.4᱾ ᱛᱟᱦᱞᱮ ᱦᱮᱯᱨᱟᱣ ᱨᱮ ᱯᱳᱭᱞᱳ ᱠᱟᱱᱟ ᱠᱚ ᱠᱷᱮᱨᱣᱟᱞ ᱡᱩᱢᱤᱫ᱾ ᱟᱨ ᱱᱚᱛᱮ ᱨᱮ ᱞᱚᱞᱚ ᱞᱚᱞᱚ ᱯᱚᱠᱚᱲᱟ ᱠᱚ ᱪᱷᱟᱸᱠᱟᱣ ᱮᱫᱟ ᱱᱚᱜᱼᱚᱭ᱾ ᱥᱩᱠᱨᱮᱱ ᱜᱚᱢᱠᱮ, ᱟᱢᱟᱜ ᱯᱳᱭᱞᱳ ᱥᱤᱨᱯᱟᱹ ᱤᱫᱤ ᱞᱟᱹᱜᱤᱫ ᱱᱮᱦᱚᱨ ᱦᱩᱭᱩᱜ ᱠᱟᱱᱟ᱾ ᱫᱚᱥᱟᱨ ᱠᱟᱱᱟᱭ ᱯᱷᱟᱹᱜᱩᱱ᱾ ᱟᱨ ᱫᱚᱠᱟᱱ ᱨᱮ ᱞᱟᱭᱤᱱ ᱞᱟᱜᱟᱣ ᱠᱟᱱᱟ, ᱵᱟᱝ ᱧᱟᱢᱚᱜ ᱠᱟᱱᱟ᱾ ᱵᱟᱠᱚ, ᱦᱮᱸ? ᱥᱤᱨᱯᱟᱹ ᱤᱫᱤ ᱞᱟᱹᱜᱤᱫ ᱱᱮᱦᱚᱨ᱾ ᱦᱮᱸᱫᱮ ᱨᱤᱢᱤᱞ, ᱦᱮᱸᱫᱮ ᱨᱤᱢᱤᱞ, ᱦᱮᱸᱫᱮ ᱨᱤᱢᱤᱞ᱾ ᱛᱮᱥᱟᱨ ᱠᱟᱱᱟᱭ ᱨᱩᱥᱤᱠᱟ ᱵᱚᱲᱚ ᱵᱮᱥᱨᱟ ᱩᱭᱦᱟᱹᱨ ᱢᱟᱰᱣᱟ᱾ ᱢᱟ ᱟᱢ ᱦᱚᱸ᱾ ᱟᱢᱟᱜ ᱥᱤᱨᱯᱟᱹ ᱤᱫᱤ ᱞᱟᱹᱜᱤᱫ ᱱᱮᱦᱚᱨ ᱦᱩᱭᱩᱜ ᱠᱟᱱᱟ᱾ ᱛᱟᱞᱮᱭᱟ ᱚᱱᱛᱮ ᱨᱮ ᱦᱤᱡᱩᱜ ᱞᱟᱹᱜᱤᱫ ᱱᱮᱦᱚᱨ᱾ ᱵᱷᱟᱭ᱾ ᱟᱨ ᱱᱚᱛᱮ ᱫᱚ ᱫᱚᱠᱟᱱ ᱛᱟᱦᱮᱸ ᱞᱮᱱᱟ᱾ ᱱᱚᱰᱮ ᱜᱮ ᱠᱚᱞᱯᱤ ᱦᱟᱛᱟᱣ ᱦᱩᱭᱱᱟ᱾ ᱚᱠᱟ ᱥᱮᱫ ᱪᱟᱞᱟᱣᱮᱱ ᱛᱟᱹᱞᱤᱧᱟ? ᱵᱟᱹᱧ ᱧᱮᱞ ᱧᱟᱢ ᱠᱟᱱ ᱫᱚ᱾ ᱪᱟᱞᱟᱜ ᱞᱟᱹᱜᱤᱫ᱾ ᱱᱚᱣᱟ ᱦᱩᱭᱩᱜ ᱠᱟᱱᱟ ᱱᱚᱰᱮ ᱯᱟᱛᱟ ᱰᱟᱹᱦᱤ ᱦᱩᱭᱱᱟ ᱱᱚᱛᱮ᱾ ᱮᱨ ᱜᱟᱥ ᱫᱮ᱾ ᱚᱸᱰᱮ ᱴᱟᱢᱟᱠ ᱠᱚᱠᱚ ᱫᱚᱦᱚ ᱠᱟᱫᱟ ᱱᱚᱰᱮ ᱯᱟᱛᱟ ᱮᱱᱮᱡ ᱴᱤᱢ ᱠᱚ᱾ ᱟᱨ ᱱᱚᱛᱮ ᱜᱮᱨᱮᱡᱽ ᱛᱟᱞᱮ᱾ ᱯᱟᱛᱟ ᱮᱱᱮᱡ ᱫᱚᱞ ᱯᱮᱭᱟ ᱠᱚ ᱦᱮᱡ ᱞᱮᱱᱟ᱾ ᱜᱟᱭᱟᱱ ᱫᱚᱞ ᱠᱚ ᱦᱮᱡ ᱞᱮᱱᱟ ᱯᱮᱭᱟ᱾ ᱯᱮᱭᱟᱧ ᱞᱟᱹᱭᱫᱟ᱾ ᱜᱟᱭᱟᱱ ᱠᱚ ᱦᱮᱡ ᱞᱮᱱᱟ ᱟᱴᱴᱤ᱾ ᱟᱨ ᱱᱩᱠᱩ ᱟᱞᱮᱨᱮᱱ ᱵᱮᱱᱰ ᱠᱚ, ᱱᱩᱠᱩ ᱠᱚ ᱧᱮᱞᱮᱫ ᱠᱚᱣᱟ᱾ ᱟᱨ ᱚᱲᱟᱜ ᱠᱚ ᱪᱟᱞᱟᱜ ᱠᱟᱱᱟ ᱢᱚᱝᱜᱚᱞ ᱫᱟ ᱛᱟᱠᱚ, ᱱᱚᱛᱮ ᱨᱮ ᱢᱮᱱᱟᱜ ᱠᱚᱣᱟ᱾ ᱟᱨ ᱤᱧᱟᱹᱜ ᱜᱟᱹᱰᱤ ᱱᱚᱰᱮᱧ ᱫᱚᱦᱚ ᱠᱟᱫᱟ, ᱱᱚᱰᱮ ᱫᱚ ᱵᱷᱳᱭᱨᱚᱵ ᱛᱟᱠᱚ ᱚᱲᱟᱜ, ᱜᱟᱛᱮ ᱠᱟᱱ ᱜᱮᱭᱟᱭ ᱚᱸᱰᱮ᱾ ᱱᱚᱰᱮ ᱜᱟᱹᱰᱤ ᱞᱤᱧ ᱫᱚᱦᱚ ᱠᱟᱜᱼᱟ, ᱱᱚᱜᱼᱚᱭ ᱱᱚᱛᱮ ᱨᱮ᱾ ᱱᱚᱣᱟᱴᱟᱜ ᱜᱟᱹᱰᱤ ᱜᱮ ᱠᱟᱱᱟ᱾ ᱛᱚ ᱴᱷᱤᱠ ᱜᱮᱭᱟ, ᱢᱟ ᱮᱱᱠᱷᱟᱱ ᱥᱟᱱᱟᱢ ᱠᱚ ᱵᱟᱭ ᱵᱟᱭ᱾ ᱤᱧ ᱠᱟᱹᱴᱤᱡ ᱫᱮᱠᱷᱟᱣ ᱢᱮ᱾ ᱰᱚᱢᱡᱩᱲᱤ ᱯᱟᱛᱟ ᱨᱮᱵᱚᱱ ᱧᱟᱯᱟᱢᱟ, ᱴᱷᱤᱠ ᱟᱪᱷᱮ? ᱵᱟ, ᱛᱮᱦᱮᱧ ᱠᱷᱤᱡᱩᱨ ᱠᱷᱟᱱᱱᱟ ᱨᱮ, ᱠᱷᱤᱡᱩᱨ ᱠᱷᱟᱱᱱᱟ ᱨᱮᱵᱚᱱ ᱧᱟᱯᱟᱢᱟ ᱛᱮᱦᱮᱧ, ᱴᱷᱤᱠ ᱟᱪᱷᱮ? ᱴᱟᱣᱟᱨ ᱧᱟᱢ ᱠᱷᱟᱱ ᱫᱚ ᱞᱟᱭᱤᱵᱷ ᱨᱮᱞᱤᱧ ᱦᱤᱡᱩᱜᱼᱟ ᱵᱟᱱᱟ ᱦᱚᱲ᱾